ᱮᱠᱪᱩᱭᱮᱞᱤ ᱱᱚᱣᱟ ᱫᱚ ᱩᱱᱟᱹᱜ ᱫᱟᱢ ᱫᱚ ᱵᱟᱝᱟ ᱛᱟᱵᱚ, ᱢᱟᱛᱨᱚ ᱚᱱᱞᱤ 300 ᱴᱟᱠᱟ, 300 ᱨᱩᱯᱤᱥ᱾ ᱜᱩᱰ ᱢᱚᱨᱱᱤᱝ ᱜᱟᱛᱮ ᱠᱚ᱾ ᱟᱨ ᱱᱚᱜᱼᱚᱭ ᱱᱚᱰᱮ ᱛᱮᱦᱮᱧ ᱫᱚ ᱟᱬᱜᱟᱛ ᱨᱮ ᱪᱷᱟᱛᱚ ᱦᱮᱡ ᱟᱠᱟᱱᱟᱞᱤᱧ᱾ ᱢᱮᱫᱦᱟ ᱦᱚᱸ ᱵᱟᱹᱞᱤᱧ ᱦᱩᱛᱩᱢ ᱞᱮᱱᱟ᱾ ᱟᱨ ᱱᱚᱰᱮ ᱪᱷᱟᱛᱚ ᱨᱮ ᱱᱚᱣᱟ ᱥᱤᱱᱴᱮᱠᱥ ᱠᱷᱚᱱ ᱫᱟᱜ ᱳᱵᱷᱟᱨᱯᱷᱞᱳ ᱞᱮᱱᱟ, ᱱᱚᱰᱮ ᱠᱷᱚᱱ ᱚᱰᱚᱠᱚᱜ ᱠᱟᱱᱟ᱾ ᱟᱫᱚ ᱱᱚᱰᱮ ᱜᱮ ᱦᱩᱛᱩᱢ ᱦᱩᱭᱩᱜᱼᱟ᱾ ᱢᱚᱡᱟ ᱵᱩᱡᱷᱟᱹᱜ᱾ ᱵᱩᱨᱩᱥ ᱦᱚᱸ ᱵᱟᱝ, ᱢᱟᱱᱮ ᱦᱩᱛᱩᱢᱚᱜ ᱠᱟᱱᱟᱞᱤᱧ ᱱᱤᱛᱚᱜ ᱱᱟ᱾ 7ᱴᱟ ᱨᱮ ᱵᱮᱨᱮᱫ ᱠᱟᱱᱟᱞᱤᱧ, ᱜᱟᱫᱷᱟ ᱜᱮᱭᱟᱞᱤᱧ᱾ ᱵᱟᱹᱵᱩ ᱦᱚᱸ ᱠᱟᱹᱡ ᱦᱩᱛᱩᱢ ᱧᱚᱜ ᱠᱟᱹᱧ᱾ ᱵᱟᱝ ᱦᱩᱛᱩᱢ ᱟᱛᱮᱱ ᱜᱮ ᱦᱮᱡ ᱞᱮᱱᱟᱞᱤᱧ ᱮᱠᱪᱩᱭᱮᱞᱤ᱾ ᱡᱟ ᱦᱳᱠ᱾ ᱫᱮ ᱵᱟ᱾ ᱦᱩᱭᱱᱟ, ᱪᱚᱞᱚ᱾ ᱵᱷᱟᱜᱚ᱾ ᱪᱟᱸᱫᱚ ᱫᱚ ᱨᱟᱠᱟᱵ ᱠᱟᱱᱟ ᱱᱤᱛᱚᱝ ᱜᱮ᱾ ᱟᱨ ᱟᱹᱞᱤᱧ ᱫᱚ ᱥᱤᱫᱷᱟᱹ ᱪᱷᱟᱫᱽ ᱛᱮᱞᱤᱧ ᱦᱮᱡ ᱟᱠᱟᱱᱟ ᱛᱮᱦᱮᱧ ᱫᱚ ᱵᱮᱨᱮᱫ ᱛᱚᱨᱟ᱾ ᱪᱚᱞᱚ ᱵᱟ, ᱪᱚᱞᱚ ᱵᱟ, ᱚᱰᱚᱠᱚᱜ ᱢᱮ, ᱪᱚᱞᱚ᱾ ᱪᱚᱞᱚ ᱵᱚᱠᱟ᱾ ᱱᱮ᱾ ᱪᱚᱞᱚ, ᱪᱚᱞᱚ, ᱵᱷᱟᱜᱚ᱾ ᱜᱩᱰ ᱢᱚᱨᱱᱤᱝ, ᱥᱟᱹᱜᱩᱱ ᱥᱮᱛᱟᱜ ᱠᱚ ᱤᱝᱞᱤᱥ ᱠᱚᱛᱮ, ᱥᱟᱱᱛᱟᱲ ᱠᱚᱛᱮ᱾ ᱟᱨ ᱪᱮᱫ ᱞᱮᱠᱟ ᱢᱮᱱᱟᱜ ᱯᱮᱭᱟ? ᱟᱹᱞᱤᱧ ᱫᱚ ᱱᱟᱯᱟᱭ ᱨᱮᱜᱮ ᱢᱮᱱᱟᱜ ᱞᱤᱧᱟ᱾ ᱟᱯᱮ ᱦᱚᱸ ᱯᱟᱞᱮ ᱱᱟᱯᱟᱭ ᱨᱮᱜᱮ ᱢᱮᱱᱟᱜ ᱯᱮᱭᱟ᱾ ᱟᱨ ᱵᱷᱤᱰᱤᱭᱳ ᱟᱯᱞᱳᱰ ᱞᱤᱧ ᱦᱮᱡ ᱟᱠᱟᱱᱟ ᱵᱷᱟᱹᱭ, ᱟᱯᱮ ᱟᱯᱞᱳᱰ ᱦᱩᱭ ᱞᱮᱜᱮ ᱞᱤᱧ, ᱛᱟᱨᱯᱚᱨᱮ ᱟᱯᱮ ᱥᱟᱶ ᱫᱚᱞᱤᱧ ᱨᱚᱯᱚᱲᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚ᱾ 2 hours later. ᱟᱞᱮ ᱫᱚ ᱚᱠᱟᱛᱮ ᱪᱟᱞᱟᱜ ᱠᱟᱱᱟᱞᱮ? ᱞᱟᱹᱭ ᱟᱠᱚ ᱢᱮ ᱵᱟ᱾ ᱢᱟᱨᱠᱮᱴ ᱥᱮᱫ ᱞᱮ ᱪᱟᱞᱟᱣ ᱧᱚᱜᱚᱜ ᱠᱟᱱᱟ᱾ ᱟᱨ ᱵᱟᱹᱵᱩᱣᱟᱜ ᱰᱟᱴᱟ ᱧᱤᱫᱟᱹ ᱥᱟᱰᱮ ᱠᱟᱱᱟ ᱠᱮᱴᱮᱨ ᱠᱮᱴᱮᱨ, ᱟᱫᱚ ᱚᱱᱟ ᱞᱟᱹᱜᱤᱫ ᱨᱟᱱ ᱞᱮ ᱟᱹᱜᱩ ᱧᱚᱜᱟ᱾ ᱠᱩᱨᱢᱤ ᱟᱠᱟᱱᱟᱭ ᱯᱟᱪᱷᱮᱱ᱾ ᱟᱨ ᱩᱱᱤ ᱜᱮᱫᱩᱨ ᱫᱷᱟᱨᱟᱜ ᱠᱟᱱᱟᱭ, ᱞᱟᱡ ᱠᱚ ᱵᱟᱵᱟᱛᱮ ᱠᱟᱱᱟ᱾ ᱟᱨ ᱜᱚᱴᱟ ᱧᱤᱫᱟᱹ ᱰᱟᱴᱟ ᱠᱮᱴᱮᱨ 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 ᱮᱜᱼᱟᱭ ᱜᱩᱰᱩ ᱞᱮᱠᱟ᱾ ᱟᱨ ᱚᱱᱟ ᱠᱷᱟᱹᱛᱤᱨ ᱨᱟᱱ ᱞᱮ ᱟᱹᱜᱩ ᱧᱚᱜᱟ᱾ ᱟᱨ ᱪᱮᱫ ᱠᱚ ᱱᱟᱦᱟᱜ ᱠᱤᱨᱤᱧᱮᱜᱼᱟ ᱞᱮ, ᱫᱮᱠᱷᱟᱣ ᱟᱯᱮᱭᱟᱞᱮ ᱱᱟᱦᱟᱜ᱾ ᱩᱛᱩᱣᱟᱜ ᱠᱚ, ᱩᱛᱩᱣᱟᱜ ᱫᱚ ᱵᱟᱝ, ᱵᱮᱨᱮᱞᱟᱜ ᱜᱮ ᱩᱛᱩ ᱵᱟᱠᱷᱨᱟ᱾ ᱟᱨ ᱨᱮᱰᱤ ᱴᱷᱤᱠ ᱟᱠᱟᱱᱟᱞᱤᱧ, ᱟᱨ ᱫᱟᱹᱭ ᱨᱮᱰᱤᱜ ᱠᱟᱱᱟᱭ, ᱚᱰᱚᱠᱚᱜᱼᱟᱭ ᱱᱟᱦᱟᱜ ᱟᱨ ᱪᱟᱞᱟᱜ ᱟᱞᱮ᱾ ᱟᱨ ᱛᱮᱦᱮᱧ ᱫᱚ ᱨᱩᱥᱟᱹᱭ ᱠᱚᱫᱚ ᱵᱟᱞᱮ ᱨᱩᱥᱟᱹᱭᱮᱜᱼᱟ᱾ ᱚᱸᱰᱮ ᱵᱷᱚᱡᱤ ᱢᱮᱱᱟᱜᱼᱟ ᱛᱮᱦᱮᱧ, ᱢᱤᱫᱴᱟᱝ ᱥᱴᱟᱯ ᱤᱡ ᱜᱤᱫᱽᱨᱟᱹ ᱦᱟᱜ ᱵᱟᱨᱛᱷᱰᱮ ᱵᱷᱚᱡᱤ, ᱚᱱᱟ ᱠᱷᱟᱹᱛᱤᱨ ᱵᱟᱞᱮ ᱨᱩᱥᱟᱹᱭᱮᱜᱼᱟ ᱛᱮᱦᱮᱧ ᱫᱚ᱾ ᱚᱸᱰᱮ ᱜᱮ ᱱᱟᱦᱟᱜ ᱡᱚᱢᱟᱞᱮ᱾ ᱱᱟᱥᱛᱟ ᱠᱚᱫᱚ ᱡᱚᱢ ᱵᱟᱲᱟ ᱟᱠᱟᱜᱼᱟ ᱞᱮ᱾ ᱟᱨ ᱛᱮᱦᱮᱧ ᱥᱚᱠᱛᱚ ᱯᱷᱩᱴᱟᱹᱣ ᱯᱩᱨᱟᱹᱣᱮᱱᱟ ᱜᱳᱞᱟᱯ ᱵᱟᱦᱟ᱾ ᱫᱮᱠᱷᱟᱣ ᱟᱯᱮᱭᱟᱹᱧ ᱪᱮᱫ ᱞᱮᱠᱟ ᱧᱮᱞᱚᱜ ᱠᱟᱱᱟ, ᱢᱚᱡᱽ ᱜᱮ᱾ ᱯᱩᱨᱟᱹ ᱛᱟᱡᱟ ᱧᱮᱞᱚᱜ ᱠᱟᱱᱟ᱾ ᱥᱮᱛᱟ ᱢᱤᱫᱴᱟᱝ ᱦᱮᱡ ᱟᱠᱟᱱᱟ ᱵᱟᱦᱨᱮ ᱠᱷᱚᱱ᱾ ᱦᱮᱭ! ᱦᱩ! ᱦᱩ! ᱡᱚᱡᱚᱢ ᱠᱚ ᱞᱮᱠᱟ ᱠᱚ ᱧᱮᱞᱚᱜ ᱠᱟᱱᱟ ᱱᱩᱠᱩ ᱥᱮᱛᱟ, ᱵᱚᱛᱚᱨ ᱜᱮ᱾ ᱦᱟᱭ, ᱥᱤᱛᱩᱝ ᱟᱠᱟᱫᱼᱟᱭ ᱛᱮᱦᱮᱧ ᱦᱚᱸ ᱡᱳᱨ ᱜᱮ, ᱟᱨ ᱠᱤᱱᱛᱩ ᱥᱤᱛᱩᱝ ᱨᱮ ᱵᱮᱥ ᱵᱩᱡᱷᱟᱹᱜ ᱠᱟᱱᱟ᱾ ᱡᱟᱹᱥᱛᱤ ᱜᱷᱟᱹᱲᱤᱡ ᱥᱤᱛᱩᱝ ᱨᱮ ᱛᱤᱸᱜᱩ ᱟᱠᱟᱫ ᱠᱷᱟᱱ ᱡᱟᱹᱯᱤᱫ ᱥᱟᱱᱟ ᱠᱟᱱᱟ᱾ ᱰᱚᱵᱚᱜ, ᱰᱚᱵᱚᱜ᱾ ᱵᱩᱡᱩᱢ, ᱵᱩᱡᱩᱢ᱾ ᱦᱚᱞᱟ ᱫᱚ ᱱᱚᱰᱮᱱᱟᱜ ᱯᱮᱸᱭᱟᱡᱽ ᱟᱲᱟᱜ ᱞᱮ ᱩᱛᱩ ᱞᱮᱜᱼᱟ, ᱱᱚᱣᱟ ᱯᱮᱸᱭᱟᱡᱽ ᱟᱲᱟᱜ ᱜᱮ᱾ ᱱᱚᱰᱮᱱᱟᱜ ᱥᱤᱫ ᱟᱛᱮᱫ ᱩᱛᱩ ᱞᱮᱜᱼᱟ ᱞᱮ, ᱵᱮᱥ ᱵᱩᱡᱷᱟᱹᱣ ᱮᱱᱟ ᱮᱠᱪᱩᱭᱮᱞᱤ᱾ ᱱᱚᱣᱟ ᱦᱚᱸ ᱢᱟᱨᱟᱝ ᱢᱟᱨᱟᱝ ᱟᱠᱟᱱᱟ, ᱱᱚᱣᱟ ᱟᱲᱟᱜ ᱦᱚᱸ ᱜᱟᱯᱟ ᱠᱚᱛᱮ ᱱᱟᱦᱟᱜ ᱩᱛᱩ ᱦᱩᱭᱩᱜᱼᱟ᱾ ᱱᱤᱛᱚᱜ ᱫᱚ ᱪᱟᱞᱟᱜ ᱟᱞᱮ ᱟᱨ ᱥᱤᱫᱷᱟᱹ ᱧᱟᱯᱟᱢ ᱟᱵᱚ ᱢᱟᱨᱠᱮᱴ ᱨᱮ᱾ ᱚᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱛᱟᱵᱚ᱾ ᱪᱚᱞᱚ᱾ ᱪᱚᱱᱫᱨᱚ ᱢᱳᱦᱚᱱ ᱢᱟᱹᱡᱷᱤ᱾ ᱪᱮᱫ ᱞᱮᱠᱟ ᱥᱮ? ᱪᱚᱱᱫᱨᱚ ᱢᱳᱦᱚᱱ ᱢᱟᱹᱡᱷᱤ᱾ ᱪᱮᱫ ᱮᱢ ᱦᱟᱛᱟᱣᱟ? ᱪᱤᱠᱟᱹᱛᱮ ᱵᱚᱥᱟ? 1700᱾ ଏ, C3 10 ml ଦିଅ। C3 10 ml, 10 ml। ᱴᱷᱤᱠ ᱜᱮᱭᱟ, ᱜᱚᱨᱚᱥ ᱜᱚᱨᱚᱥ ᱵᱩᱡᱷᱟᱹᱣ᱾ ᱜᱚᱨᱚᱥ ᱵᱮᱲᱟ ᱢᱟ ᱟᱨᱚ ᱠᱟ᱾ ᱜᱟᱡᱚᱨ ᱠᱮ ᱠᱤᱨᱤᱧ ᱠᱮᱜᱼᱟ ᱞᱮ ᱱᱚᱜᱼᱚᱭ ᱱᱤᱱᱟᱹᱜ᱾ ᱠᱤᱨᱤᱧ ᱵᱟᱲᱟ ᱧᱚᱜ ᱠᱟᱛᱮ ᱟᱨᱦᱚᱸ ᱨᱩᱣᱟᱹᱲᱟᱞᱮ᱾ ᱥᱮᱣ ᱞᱮ ᱠᱤᱨᱤᱧ ᱧᱚᱜ ᱜᱮᱭᱟ ᱵᱟᱹᱵᱩ ᱞᱟᱹᱜᱤᱫ, ᱟᱨ ᱵᱟᱹᱵᱩ ᱫᱚ ᱪᱟᱠᱷᱟ ᱧᱚᱜ ᱠᱮᱜᱼᱟᱭ᱾ 120 ᱴᱟᱠᱟ ᱠᱤᱞᱳ ᱪᱮ? ଡାଳିମ୍ବ କେତେ ଅଛି? ᱢᱟᱨᱟᱝ ᱢᱮᱨᱟᱞ ᱤᱫᱤ ᱧᱚᱜᱮᱫ ᱠᱚᱣᱟᱞᱮ, 60 ᱴᱟᱠᱟ ᱠᱤᱞᱳ᱾ 50, ଆଜ୍ଞା, ନମସ୍କାର। 40 ତ ଆରୁ। ନାଇଁ ଆଜ୍ଞା, 60 ବିକୁଛନ୍ ଭିତରେ। ଚୁପଡ଼ି ଟିକେ ଅଛି। ନାଇଁ, ଚୁପଡ଼ି ଦେଖନି, ଏମିତି ତ ଏ ବର୍ଷ ନା, କିବା ନା ଦେଖୁଛ, ଦାନା। ᱢᱮᱰᱤᱥᱤᱱ ᱞᱮ ᱠᱤᱨᱤᱧ ᱛᱚᱨᱟᱭᱟ, ᱵᱷᱚᱬᱡᱤ ᱵᱟᱠᱷᱨᱟ ᱠᱷᱩᱜ ᱠᱟᱱᱟᱭ, ᱟᱨ ᱠᱤᱨᱤᱧ ᱦᱩᱭ ᱞᱮᱠᱷᱟᱱ ᱦᱟᱸᱜ ᱥᱮᱱᱚᱜ ᱟᱞᱮ᱾ ᱥᱤᱛᱩᱝ ᱠᱟᱱᱟ ᱟᱹᱰᱤ ᱡᱳᱨ᱾ ᱟᱨ ᱵᱟᱹᱵᱩ ᱩᱫᱽᱜᱟᱹᱨ ᱛᱮ ᱞᱚᱦᱚᱫ ᱪᱟᱵᱟ ᱟᱠᱟᱱᱟᱭ, ᱩᱫᱽᱜᱟᱹᱨ ᱫᱟᱜ ᱠᱚᱛᱮ ᱵᱚᱦᱚᱜ ᱠᱚ ᱨᱟᱲᱟ ᱠᱮᱫᱟ, ᱞᱟᱡᱟᱜ ᱠᱟᱱᱟᱭ᱾ ᱵᱮᱜᱽ ᱞᱮ ᱤᱫᱤ ᱛᱚᱨᱟᱭᱮᱜᱼᱟ ᱵᱷᱚᱬᱡᱤ ᱞᱟᱹᱜᱤᱫ᱾ ᱢᱚᱴᱩ ᱯᱟᱛᱞᱩ ᱵᱮᱜᱽ᱾ ᱦᱮᱡ ᱱᱟᱞᱮ᱾ ᱵᱟᱹᱵᱩ ᱫᱚ ᱦᱤᱡᱩᱜ ᱦᱤᱡᱩᱜ ᱛᱮ ᱡᱟᱹᱯᱤᱫ ᱠᱮᱜᱼᱟ, ᱧᱮᱞ ᱯᱮ ᱜᱤᱛᱤᱡ ᱟᱠᱟᱫᱟᱹᱧ᱾ ᱟᱨ ᱩᱱᱤ ᱜᱟᱹᱰᱤ ᱨᱮ ᱫᱮᱡ ᱞᱮᱱᱠᱷᱟᱱ ᱜᱮ ᱡᱟᱹᱯᱤᱫᱟᱭ᱾ ᱡᱟᱹᱯᱤᱫ ᱠᱮᱜᱼᱟᱭ᱾ ᱟᱨ ᱱᱤᱛᱚᱜ ᱛᱤᱨᱮ ᱱᱟᱦᱟᱜ ᱦᱚᱦᱚᱭᱮᱫᱼᱟ ᱠᱚ, ᱪᱟᱞᱟᱜ ᱟᱞᱮ ᱱᱟᱦᱟᱜ ᱡᱚᱡᱚᱢ᱾ ᱯᱩᱨᱟᱹ ᱟᱨᱟᱢ ᱥᱮ᱾ ᱵᱮᱨᱮᱫ ᱮᱱᱟᱭ, ᱱᱩᱭ ᱯᱩᱥᱤ ᱜᱤᱫᱽᱨᱟᱹ ᱯᱩᱥᱤ ᱞᱮᱠᱟ ᱡᱟᱹᱯᱤᱫᱮᱜᱼᱟᱭ᱾ ᱢᱮ, ᱢᱮ, ᱢᱮ᱾ ᱞᱟᱹᱭ ᱢᱮᱥᱮ, ᱨᱚᱯᱚᱲ ᱧᱚᱜᱚᱜ ᱢᱮ᱾ ᱪᱮᱫ ᱠᱚ ᱟᱹᱜᱩ ᱠᱮᱜᱼᱟᱢ ᱵᱟᱡᱟᱨ ᱠᱷᱚᱱ, ᱞᱟᱹᱭ ᱟᱠᱚ ᱢᱮ᱾ ᱮ ᱢᱟᱢ, ᱢᱮᱛᱟ ᱠᱚᱢ ᱢᱟᱢ᱾ ᱠᱩᱨᱠᱩᱨᱤ᱾ ᱯᱷᱩᱨᱠᱩᱨᱤ᱾ ᱵᱟᱞᱟᱢ, ᱵᱟᱞᱟᱢ᱾ ᱤᱧ ᱦᱚᱸ ᱡᱟᱹᱯᱤᱫ ᱥᱟᱱᱟᱧ ᱠᱟᱱᱟ, ᱡᱟᱹᱯᱤᱫ ᱮᱠᱪᱩᱭᱮᱞᱤ, ᱟᱫᱚ ᱡᱚᱢ ᱵᱟᱭ ᱦᱩᱭ ᱟᱠᱟᱱᱟ ᱥᱮ, ᱚᱸᱰᱮ ᱟᱹᱰᱤ ᱠᱚ ᱦᱚᱦᱚᱭᱟ᱾ ᱟᱨ ᱪᱚᱸᱫᱟ ᱦᱚᱸ ᱛᱮᱦᱮᱧ ᱵᱟᱹᱞᱤᱧ ᱪᱚᱸᱫᱟ ᱟᱠᱟᱫᱼᱟ, ᱚᱱᱟ ᱠᱷᱟᱹᱛᱤᱨ ᱛᱮ ᱢᱮᱱ ᱠᱮᱜᱼᱟ ᱠᱚ ᱥᱮ ᱟᱞᱚᱯᱮ ᱪᱚᱸᱫᱟᱭᱟ ᱢᱮᱱᱛᱮ᱾ ᱟᱫᱚ ᱨᱮᱸᱜᱮᱡ ᱫᱚ ᱩᱱᱟᱹᱜ ᱫᱚ ᱵᱟᱭ ᱵᱩᱡᱷᱟᱹᱜ ᱠᱟᱱᱟ, ᱟᱫᱚ ᱡᱟᱹᱯᱤᱫ ᱥᱟᱱᱟ ᱠᱟᱱᱟ᱾ ᱟᱨ ᱢᱟᱨᱠᱮᱴ ᱠᱷᱚᱱ ᱢᱤᱫᱴᱟᱝ ᱡᱤᱱᱤᱥ ᱤᱧ ᱟᱹᱜᱩ ᱟᱠᱟᱫ, ᱫᱮᱠᱷᱟᱣ ᱯᱮᱭᱟᱹᱧ᱾ ᱟᱪᱪᱷᱟ, ᱪᱮᱫ ᱠᱚ ᱟᱹᱜᱩ ᱠᱮᱜᱼᱟ ᱞᱮ, ᱚᱱᱟ ᱠᱚ ᱫᱮᱠᱷᱟᱣ ᱟᱯᱮ ᱠᱟᱹᱱᱟᱹᱧ ᱡᱚᱛᱚᱣᱟᱜ᱾ ᱱᱚᱜᱼᱚᱭ ᱛᱚᱨᱟ ᱠᱷᱩᱜ ᱨᱟᱱ ᱥᱤᱨᱚᱯ ᱵᱟᱹᱬᱡᱮ ᱵᱟᱠᱷᱨᱟ᱾ ᱛᱟᱯᱚᱨᱮ, ᱮ ᱵᱟ, ᱟᱞᱚᱢ ᱟᱬᱜᱚᱱᱟ, ᱧᱩᱨᱩᱜ ᱟᱢ ᱰᱷᱚᱜ᱾ ᱵᱤᱥᱠᱩᱴ᱾ ᱛᱟᱯᱚᱨᱮ ᱱᱚᱣᱟ ᱥᱟᱸᱵᱟᱣ ᱠᱮᱜ ᱟᱹᱧ ᱠᱟᱡᱩ᱾ ᱦᱟᱸᱰᱮ ᱱᱟᱰᱮᱧ ᱫᱚᱦᱚ ᱠᱟᱜ ᱫᱚ᱾ ᱛᱟᱯᱚᱨᱮ ᱪᱟᱣᱞᱮ ᱞᱮ ᱟᱹᱜᱩ ᱠᱮᱜᱼᱟ, 5 ᱠᱮᱡᱤ᱾ ᱚᱱᱛᱮ ᱭᱤᱯᱤ ᱟᱨ ᱪᱤᱱᱤ ᱟᱨ ᱵᱤᱥᱠᱩᱴ ᱟᱨ ᱢᱟᱹᱨᱤᱪ ᱟᱨ ᱪᱮᱫ ᱠᱚ ᱢᱮᱱᱟ? ᱪᱮᱫ ᱪᱤᱠᱟᱹᱭᱟ? ᱯᱚᱴᱚᱢᱚᱜ ᱠᱟᱱᱟᱢ ᱯᱟᱪᱷᱮ? ᱟᱨ ᱥᱮᱣ ᱞᱮ ᱟᱹᱜᱩ ᱠᱮᱜᱼᱟ ᱠᱤᱞᱮ, ᱟᱨ ᱚᱫᱷᱟ ᱠᱤᱞᱳ ᱰᱟᱲᱤᱢᱵᱚ ᱟᱨ ᱟᱲᱟᱜ ᱞᱮ ᱟᱹᱜᱩ ᱠᱮᱜᱼᱟ᱾ ᱪᱮᱫ ᱟᱲᱟᱜ ᱠᱚ ᱢᱮᱱᱟ? ᱢᱮᱛᱷᱤ ᱟᱲᱟᱜ᱾ ᱟᱨ ᱢᱮᱛᱷᱤ ᱟᱲᱟᱜ 10 ᱴᱟᱠᱟ ᱨᱮᱭᱟᱜ᱾ ᱟᱨ ᱜᱟᱡᱚᱨ ᱞᱮ ᱟᱹᱜᱩ ᱠᱮᱜᱼᱟ ᱟᱫᱷᱟ ᱠᱤᱞᱳ, ᱵᱤᱞᱟᱹᱛᱤ 1 ᱠᱤᱞᱳ, ᱟᱨ ᱪᱮᱫ ᱵᱟᱭ ᱟᱹᱜᱩ ᱠᱮᱜᱼᱟ ᱵᱚ? ᱵᱮᱜᱽ ᱠᱚᱞᱮ ᱠᱤᱨᱤᱧ ᱠᱮᱜᱼᱟ ᱵᱟᱹᱱᱤᱡᱽ ᱞᱟᱹᱜᱤᱫ, ᱢᱚᱴᱩ ᱯᱟᱛᱞᱩ ᱵᱟᱞᱟ᱾ ᱴᱤᱭᱩᱥᱚᱱ ᱮ ᱪᱟᱞᱟᱜᱼᱟ, ᱴᱤᱭᱩᱥᱚᱱ ᱞᱟᱹᱜᱤᱫ ᱵᱮᱜᱽ ᱵᱟᱹᱪᱩᱜᱼᱟ, ᱚᱱᱟ ᱠᱷᱟᱹᱛᱤᱨ ᱱᱚᱣᱟ ᱫᱚ ᱥᱯᱮᱥᱟᱞ ᱴᱤᱭᱩᱥᱚᱱ ᱵᱟᱠᱷᱨᱟ᱾ ᱱᱚᱜᱼᱚ ᱱᱚᱝᱠᱟ ᱢᱚᱴᱩ ᱯᱟᱛᱞᱩ ᱠᱟᱡᱚᱰᱤ᱾ ᱟᱨ ᱵᱟᱹᱵᱩ ᱞᱟᱹᱜᱤᱫ ᱫᱚ ᱯᱷᱮᱵᱟᱨᱟᱭᱤᱴ ᱢᱩᱜᱽ ᱰᱟᱞ᱾ ᱛᱟᱯᱚᱨᱮ ᱟᱹᱜᱩ ᱠᱮᱜᱼᱟ ᱞᱮ ᱪᱮᱫ ᱠᱚ ᱢᱮᱱᱟ? ᱱᱚᱛᱮ ᱫᱚ ᱠᱷᱤᱨᱚ ᱫᱚ ᱜᱚᱨᱚᱥ ᱠᱚ ᱢᱮᱱᱟ, ᱜᱚᱨᱚᱥ᱾ ᱟᱨ ᱵᱤᱞᱟᱹᱛᱤ ᱢᱟ ᱵᱷᱮᱡᱟ ᱠᱚ ᱢᱮᱱᱟ, ᱞᱟᱹᱭ ᱟᱠᱟᱫ ᱯᱮᱭᱟᱹᱧ᱾ ᱟᱹᱰᱤ ᱮᱴᱟᱜ ᱮᱴᱟᱜ ᱜᱮᱠᱚ ᱢᱮᱱᱟ ᱱᱚᱛᱮ ᱫᱚ᱾ ᱪᱮᱫ ᱵᱟ? ᱦᱟᱭ ᱢᱮ᱾ ᱱᱚᱜᱼᱚᱭ ᱛᱚᱨᱟ ᱵᱟᱹᱵᱩᱭᱤᱡ ᱵᱟᱹᱦᱩ ᱪᱮᱫ ᱞᱮᱠᱟ ᱧᱮᱞᱚᱜ ᱠᱟᱱᱟᱭ? ᱠᱩᱥᱤᱭᱟᱭ ᱠᱟᱱ ᱠᱷᱟᱱ ᱱᱟᱦᱟᱜ ᱯᱮ ᱞᱟᱭᱤᱠ ᱠᱟᱜ ᱯᱮ᱾ ᱰᱤᱯᱟᱝ ᱰᱤᱯᱟᱝ᱾ ᱠᱤᱨᱤᱧ ᱟᱠᱟᱫᱮᱭᱟᱞᱮ, ᱱᱩᱭ ᱫᱚ ᱠᱤᱨᱤᱧ ᱵᱟᱹᱦᱩ ᱠᱟᱱᱟᱭ᱾ ᱠᱤᱨᱤᱧ ᱨᱟᱹᱱᱤ 150 ᱴᱟᱠᱟ ᱛᱮ᱾ ᱯᱟᱪᱮ ᱵᱟ, ᱢᱟ ᱵᱟ᱾ ᱫᱟᱹᱭ ᱯᱷᱳᱱ ᱞᱮᱜᱼᱟᱭ, ᱟᱫᱚ ᱢᱮᱱᱮᱜᱼᱟᱭ, "ᱴᱤᱯᱷᱤᱱ ᱟᱹᱜᱩ ᱛᱚᱨᱟᱭ ᱵᱤᱱ, ᱵᱟᱹᱱᱤᱡᱽ ᱞᱟᱹᱜᱤᱫ ᱟᱹᱜᱩ ᱛᱚᱨᱟᱭᱟᱞᱮ, ᱟᱡ ᱢᱟ ᱥᱠᱩᱞᱮ ᱥᱮᱱ ᱟᱠᱟᱱᱟ᱾ ᱟᱨ ᱟᱡ ᱦᱚᱸ ᱟᱹᱣᱨᱤ ᱚᱰᱚᱠᱚᱜᱼᱟᱭ ᱵᱷᱤᱛᱟᱹᱨ ᱠᱷᱚᱱ, ᱟᱨ ᱚᱰᱚᱠ ᱞᱮᱱᱠᱷᱟᱱ ᱦᱟᱸᱜ ᱫᱚᱲᱦᱟᱭ ᱯᱷᱳᱱ ᱟᱹᱞᱤᱧᱟ᱾ ᱟᱨ ᱪᱟᱞᱟᱜ ᱟᱹᱞᱤᱧ, ᱢᱚᱴᱚᱱ ᱢᱟ ᱵᱟᱹᱞᱤᱧ ᱡᱚᱢᱟ ᱟᱹᱞᱤᱧ ᱢᱟ᱾ ᱪᱮᱫ ᱠᱚ ᱥᱟᱫᱟ ᱠᱚ ᱠᱚᱨᱟᱣ ᱠᱟᱜᱼᱟ ᱠᱚ, ᱡᱚᱢᱟᱞᱤᱧ᱾ ᱟᱨ ᱤᱧ ᱫᱚ ᱢᱚᱴᱚᱱ ᱫᱚ ᱵᱟᱹᱧ ᱡᱚᱢᱟ, ᱞᱟᱹᱭ ᱟᱯᱮ ᱠᱟᱹᱱᱟᱹᱧ᱾ ᱡᱟᱦᱟᱸ ᱛᱤᱥ ᱟᱯᱮ ᱚᱲᱟᱜ ᱠᱚᱨᱮ ᱯᱮ ᱜᱚᱡ ᱟᱞᱮ ᱠᱷᱟᱱ ᱢᱚᱴᱚᱱ ᱠᱚ, ᱢᱮᱨᱚᱢ ᱠᱚ, ᱤᱧ ᱫᱚ ᱵᱟᱹᱧ ᱡᱚᱢᱟ᱾ ᱤᱧ ᱞᱟᱹᱜᱤᱫ ᱫᱚ ᱵᱤᱞᱟᱹᱛᱤ ᱛᱟᱱᱟᱜ ᱨᱟᱥᱮᱭᱟᱹᱧ ᱯᱮ, ᱵᱟᱠᱷᱟᱱ ᱫᱟᱹᱞ ᱛᱟᱱᱟᱜ᱾ ᱟᱨ ᱵᱟᱹᱵᱩ ᱦᱚᱸ ᱵᱟᱹᱧ ᱡᱚᱢ ᱦᱚᱪᱚᱭᱟ᱾ ᱟᱨ ᱟᱡ ᱵᱟᱵᱟ ᱫᱚ ᱛᱟᱞᱮ ᱡᱚᱢ ᱜᱮᱭᱟᱭ᱾ ᱟᱨ ᱟᱹᱞᱤᱧ ᱫᱚ ᱱᱟᱦᱟᱜ ᱵᱟᱹᱞᱤᱧ ᱡᱚᱢᱟ᱾ ᱟᱨᱦᱚᱸ ᱪᱮᱫ ᱤᱧ ᱫᱮᱠᱷᱟᱣ ᱟᱯᱮ ᱠᱟᱱᱟ ᱢᱤᱫᱴᱟᱝ ᱛᱟᱦᱮᱱ, ᱪᱮᱫ ᱤᱧ ᱟᱹᱜᱩ ᱟᱠᱟᱫᱼᱟ ᱢᱤᱫᱴᱟᱝ, ᱧᱮᱞ ᱯᱮ᱾ ᱣᱮᱴ, ᱣᱮᱴ᱾ ᱪᱮᱫ ᱞᱮᱠᱟ ᱧᱮᱞᱚᱜ ᱠᱟᱱᱟ ᱱᱚᱣᱟ ᱥᱟᱹᱲᱤ? ᱧᱮᱞ ᱯᱮ᱾ ᱠᱩᱥᱤᱭᱟᱜ ᱠᱟᱱᱟ ᱯᱮ ᱪᱮ ᱵᱟᱝᱟ? ᱥᱚᱢᱵᱚᱞᱯᱩᱨᱤ ᱯᱨᱤᱱᱴ ᱢᱮᱱᱟᱜᱼᱟ᱾ ᱦᱟᱯᱮ ᱵᱟ, ᱫᱮᱠᱷᱟᱣ ᱟᱠᱚ ᱠᱟᱹᱱᱟᱹᱧ ᱛᱟᱞᱟᱝ ᱪᱷᱟᱹᱞᱤ ᱠᱚ᱾ ᱛᱤᱱᱟᱹᱜ ᱫᱟᱢ ᱯᱮ ᱵᱷᱟᱹᱵᱤᱭᱮᱜᱼᱟ? ᱱᱚᱜᱼᱚ ᱱᱚᱝᱠᱟ ᱜᱮ ᱥᱩᱛᱟᱹᱢ ᱨᱮᱭᱟᱜ ᱠᱟᱱᱟ᱾ ᱟᱨ ᱪᱮᱫ ᱞᱮᱠᱟᱧ ᱧᱮᱞᱚᱜᱼᱟ ᱱᱚᱣᱟ ᱥᱟᱹᱲᱤ ᱛᱮ? ᱮᱠᱪᱩᱭᱮᱞᱤ ᱱᱚᱣᱟ ᱫᱚ ᱩᱱᱟᱹᱜ ᱫᱟᱢ ᱫᱚ ᱵᱟᱝᱟ ᱛᱟᱵᱚ, ᱢᱟᱛᱨᱚ ᱚᱱᱞᱤ 300 ᱴᱟᱠᱟ, 300 ᱨᱩᱯᱤᱡᱽ᱾ ᱟᱨ ᱠᱩᱥᱤᱭᱟᱫᱟᱹᱧ ᱟᱨ ᱟᱹᱜᱩ ᱠᱮᱫᱟᱹᱧ᱾ ᱪᱮᱫ ᱞᱮᱠᱟ ᱧᱮᱞᱚᱜ ᱠᱟᱱᱟ? ᱟᱨ ᱠᱩᱥᱤᱭᱟᱜ ᱠᱟᱱ ᱠᱷᱟᱱ ᱯᱮ ᱢᱤᱫᱴᱟᱝ ᱞᱟᱭᱤᱠ ᱠᱟᱜ ᱯᱮ ᱱᱟᱦᱟᱜ ᱛᱟᱵᱚ᱾ ᱡᱟᱱ ᱢᱟᱢ᱾ ᱟᱨ ᱛᱮᱦᱮᱧ ᱫᱚ ᱵᱷᱚᱡᱤ ᱨᱮᱭᱟᱜ ᱵᱷᱤᱰᱤᱭᱳ ᱫᱚ ᱱᱟᱦᱟᱜ ᱵᱟᱹᱞᱤᱧ ᱫᱮᱠᱷᱟᱣᱮᱫᱼᱟ᱾ ᱟᱨ ᱚᱯᱥᱚᱥ ᱨᱮ ᱛᱟᱦᱮᱸ ᱧᱚᱜᱚᱜ ᱯᱮ᱾ ᱟᱨ ᱪᱮᱫ ᱞᱮᱠᱟ ᱱᱟᱦᱟᱜ ᱞᱮ ᱡᱚᱢᱮᱜᱼᱟ ᱵᱷᱚᱡᱤ ᱨᱮ, ᱚᱱᱟ ᱫᱚ ᱜᱟᱯᱟ ᱦᱟᱸᱜ ᱵᱷᱤᱰᱤᱭᱳ ᱨᱮ ᱦᱤᱡᱩᱜᱼᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱥᱟᱹᱲᱤ ᱚᱠᱚᱭ ᱠᱚᱯᱮ ᱠᱩᱥᱤᱭᱟᱜ ᱠᱟᱱᱟ, ᱠᱩᱥᱤᱭᱟᱜ ᱠᱟᱱ ᱠᱷᱟᱱ ᱯᱮ ᱞᱟᱭᱤᱠ ᱠᱟᱜ ᱯᱮ᱾ ᱟᱨ ᱚᱠᱚᱭ ᱠᱚᱯᱮ ᱫᱚᱨᱠᱟᱨᱚᱜ ᱠᱟᱱᱟ, ᱯᱩᱭᱥᱟᱹ ᱵᱷᱮᱡᱟ ᱟᱹᱧ ᱯᱮ, ᱤᱧ ᱠᱤᱨᱤᱧ ᱟᱛᱮ ᱱᱚᱛᱮ ᱠᱷᱚᱱᱤᱧ ᱵᱷᱮᱡᱟ ᱟᱯᱮᱭᱟ᱾ ᱱᱚᱛᱮ ᱫᱚ ᱥᱚᱢᱵᱚᱞᱯᱩᱨ ᱥᱩᱨ ᱜᱮᱭᱟ᱾ ᱟᱨ ᱱᱚᱜᱼᱚᱭ ᱱᱚᱝᱠᱟ ᱠᱚᱢ ᱠᱚᱢ ᱫᱟᱢ ᱛᱮ ᱧᱟᱢᱚᱜ ᱠᱟᱱᱟ ᱥᱟᱹᱲᱤ ᱠᱚ᱾ ᱥᱩᱛᱟᱹᱢ ᱥᱟᱹᱲᱤ ᱠᱟᱱᱟ, ᱦᱟᱞᱠᱟ ᱜᱮᱭᱟ ᱯᱩᱨᱟᱹ, ᱢᱚᱥᱛ ᱵᱩᱡᱷᱟᱹᱜᱼᱟ᱾ ᱟᱨ ᱢᱟ ᱛᱚᱵᱮ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱵᱤᱫᱟᱹᱭ ᱡᱚᱦᱟᱨ ᱟᱨ ᱴᱟᱴᱟ, ᱵᱟᱭ ᱵᱟᱭ᱾